ᱪᱷᱚᱛᱤᱥᱜᱚᱲ ᱵᱤᱫᱷᱟᱱᱥᱚᱵᱷᱟ ᱵᱟᱪᱷᱱᱟᱣ ᱟᱨ ᱵᱟᱹᱠᱤ ᱢᱮᱱᱟᱜ ᱟᱠᱟᱫᱟ 6 ᱪᱟᱸᱫᱚ᱾ ᱚᱱᱟ ᱢᱟᱲᱟᱝ ᱨᱮᱜᱮ ᱪᱷᱚᱛᱤᱥᱜᱚᱲ ᱫᱚᱞ ᱨᱮᱭᱟᱜ ᱜᱳᱥᱴᱤ ᱫᱚᱱᱫᱚ ᱪᱟᱵᱟᱭ ᱞᱟᱹᱜᱤᱫ ᱜᱟᱞᱚᱪ ᱜᱚᱴᱟ ᱠᱮᱫᱟ ᱠᱚ ᱠᱚᱝᱜᱨᱮᱥ ᱨᱮᱱ ᱦᱟᱭᱠᱚᱢᱟᱱᱰ᱾ ᱚᱛᱮ ᱢᱟᱦᱟ ᱦᱤᱞᱳᱜ ᱨᱟᱦᱩᱞ ᱜᱟᱱᱫᱷᱤ ᱟᱨ ᱠᱚᱝᱜᱨᱮᱥ ᱯᱨᱮᱥᱤᱰᱮᱱᱴ ᱢᱚᱞᱞᱤᱠᱟᱨᱡᱩᱱ ᱠᱷᱲᱜᱮ ᱥᱮᱴᱮᱨ ᱠᱟᱛᱮ ᱚᱱᱟ ᱯᱚᱱᱚᱛ ᱨᱮ ᱱᱟᱣᱟ ᱰᱮᱯᱩᱴᱤ ᱪᱤᱯ ᱢᱤᱱᱤᱥᱴᱟᱨ ᱦᱤᱥᱟᱹᱵ ᱛᱮ ᱛᱨᱤᱵᱷᱩᱵᱚᱱᱮᱥᱣᱚᱨ ᱥᱚᱨᱚᱱ ᱥᱤᱝ ᱫᱮᱣ ᱦᱩᱫᱟᱹ ᱨᱮ ᱫᱚᱦᱚ ᱨᱮᱱᱟᱜ ᱠᱟᱰᱮᱨ ᱠᱤᱱ ᱦᱟᱛᱟᱣ ᱟᱠᱟᱫᱟ᱾ ᱫᱤᱞᱞᱤ ᱨᱮ ᱪᱷᱚᱛᱤᱥᱜᱚᱲ ᱪᱤᱯ ᱢᱤᱱᱤᱥᱴᱟᱨ ᱵᱷᱩᱯᱮᱥ ᱵᱟᱜᱷᱮᱞ, ᱯᱨᱚᱫᱮᱥ ᱠᱚᱝᱜᱨᱮᱥ ᱯᱨᱮᱥᱤᱰᱮᱱᱴ ᱢᱳᱦᱚᱱ ᱢᱟᱠᱨᱟᱢ ᱟᱨ ᱥᱤᱝ ᱫᱮᱣ ᱥᱟᱶᱛᱮ ᱯᱚᱱᱚᱛ ᱨᱮᱱ ᱜᱩᱨᱩᱛᱛᱚᱯᱩᱨᱱᱚ ᱞᱤᱰᱟᱨ ᱠᱚ ᱥᱟᱞᱟᱜ ᱵᱳᱭᱴᱷᱚᱠ ᱦᱩᱭ ᱛᱟᱭᱚᱢ ᱱᱚᱝᱠᱟᱱ ᱠᱟᱰᱮᱨ ᱠᱚ ᱦᱟᱛᱟᱣ ᱟᱠᱟᱫᱟ ᱠᱚᱝᱜᱨᱮᱥ ᱯᱟᱨᱴᱤ᱾ सब कोई को चलना है। छत्तीसगढ़ की पहचान जो बनी है, उसे और प्रगाढ़ करते रहना है। और लोगों ने जो विश्वास 2018 में दिया था, उसके लिए पहल करना है कि दोबारा हम लोगों को वो विश्वास मिल सके। तो अगले चुनाव में चेहरा क्या माना जाए कि 2023 में सरकार बनती है। 23 में एक सर चेहरा इसमें सरकार बनने का टीएस बाबा मुख्यमंत्री बनेंगे, क्या चेहरा रहेगा? जो जिम्मेदारी मिलेगी, वो करूंगा। नहीं, नहीं, एक सवाल ये है, जो टीएस सिंहदेव 2.5 साल की बात लगातार तमाम मंचों से कर रहे थे, उसके बाद ऐसा क्या कह दिया गया कि 4 महीने बचे हुए दिनों के लिए भी डीसीएम के लिए मान गए? मैंने कभी 2.5 साल की चर्चा नहीं, आप लोगों ने की थी। मैं आप लोगों का आभार भी व्यक्त करूंगा, आज मीडिया के साथियों का भी गहरा आभार व्यक्त करूंगा कि ना केवल इन 4.5 सालों में, बल्कि कई सालों से मीडिया का हमेशा सकारात्मक साथ मिला और आज के दिन आप सबको बधाई। चर्चा मीडिया में थी 2.5 साल वाली। आज हाईकमान ने निर्णय लिया है और ये निर्णय चाहे वो 2.5 का होता, चाहे पहले दिन का होता, जो भी वो जिम्मेदारी जब जैसी लेंगे, हम लोग को तो निभाना है। कहा यह जा रहा था सर कि डिप्टी सीएम का पद तो पहले भी ऑफर हुआ था। सर, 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 सवाल ये है कि 3 महीने पहले चेहरे पर ही चुनाव लड़ा जाएगा। अब के बाद और आपको जो नई जिम्मेदारी मिली, उसके बाद क्या परिस्थिति बनी है? क्या मुख्यमंत्री आज भी मुख्यमंत्री भूपेश बघेल जी हैं और अमूमन यही होता है कि जो मुख्यमंत्री होते हैं, पीसीसी प्रेसिडेंट होते हैं, यही आगे रहते हैं, इन्हीं का चेहरा आगे रहता है। परंपरा कांग्रेस में भी रही है, अमूमन पिछले बार भी हमने यही किया था। मिलके हम लोगों ने चुनाव लड़ा था। कोई एक आदमी चुनाव नहीं लड़ा सकता, कोई एक आदमी नहीं जिता सकता। हम लोग कोई भी चेहरे की बात हो रही है। चेहरे भी। भूमिका तो तय हुई होगी। पिछले बार भी सामूहिक लीडरशिप थी। आज एक हमको मुख्यमंत्री भी मिले हुए हैं। पहले वो प्रदेश अध्यक्ष के रूप में थे, तो प्रदेश अध्यक्ष के रूप में भी आगे थे, एक चेहरा था। आज भी एक चेहरा मुख्यमंत्री के रूप में। सर, तो ये कहा जा रहा है मुख्यमंत्री के साथ सभी आप लोगों के चेहरे भी रहेंगे? हाई कमांड ये सब तय करता है, जो वो तय करेंगे हम लोग वैसा सर, भूमिका क्या रहेगी सर, क्योंकि पिछली बार घोषणा पत्र समिति में अहम भूमिका आपकी रही थी, इस बैठक में कोई भूमिका तय हुई है क्या? नहीं, कोई भूमिका नहीं सर, काम करते रहना है बस, यही सबसे बड़ी भूमिका। नहीं, क्योंकि अब तो प्रदेश स्तर की जिम्मेदारी है। सर, बीजेपी कह रही है कि ये जो डिप्टी सीएम वाला मूव है, इन फाइटिंग को रोकने के लिए। उनका विश्लेषण है, वो स्वतंत्र हैं, अपने सोच से अपनी बातें रखें, उसमें हम लोग को क्या कहना है, वो तो उनकी बात है। इस नई जिम्मेदारी के बाद आप हुई और बैठक के बाद ही आपने संकेत दे दिए कि चेहरे पे नहीं, सबके काम पर और सबके चेहरे पर कांग्रेस के लोगों पर चुनाव लड़ा जाए। क्या उसी समय आपको क्लियर कर दिया गया था? ये यहाँ भी जब भी मीटिंग, शैलजा जी लगातार मीटिंग ले रही हैं और हर जगह ये होती रही। हम लोग, आपने देखा कि रविंद्र चौबे जी के 2018 ᱥᱟᱹᱦᱤᱛ ᱨᱮ ᱡᱟᱦᱟᱸ ᱪᱷᱚᱛᱛᱤᱥᱜᱚᱲ ᱵᱤᱫᱷᱟᱱ ᱥᱚᱵᱷᱟ ᱵᱟᱪᱷᱱᱟᱣ ᱦᱩᱭ ᱞᱮᱱᱟ, ᱚᱱᱟᱨᱮ ᱠᱚᱝᱜᱨᱮᱥ ᱟᱹᱰᱤ ᱢᱟᱨᱟᱝ ᱢᱟᱨᱡᱤᱱ ᱛᱮᱠᱚ ᱡᱤᱛᱠᱟᱹᱨ ᱞᱮᱱᱟ᱾ ᱡᱟᱦᱟᱸ ᱵᱤᱫᱷᱟᱱ ᱥᱚᱵᱷᱟ ᱥᱤᱴ ᱢᱮᱱᱟᱜ ᱠᱟᱫᱟ ᱪᱷᱚᱛᱛᱤᱥᱜᱚᱲ ᱨᱮ, 90 ᱜᱚᱴᱟᱝ ᱥᱤᱴ ᱢᱮᱱᱟᱜ ᱠᱟᱫᱟ, ᱚᱱᱟ ᱢᱩᱫᱽᱨᱮ 71 ᱜᱚᱴᱟᱝ ᱥᱤᱴ ᱨᱮᱜᱮ ᱠᱚᱝᱜᱨᱮᱥ ᱠᱚ ᱫᱟᱲᱮ ᱞᱮᱱᱟ᱾ ᱢᱮᱱᱠᱷᱟᱱ ᱱᱤᱛ ᱧᱮᱞᱚᱜ ᱠᱟᱱᱟ ᱠᱚᱝᱜᱨᱮᱥ ᱢᱩᱫᱽ ᱨᱮᱜᱮ ᱜᱳᱥᱴᱤ ᱫᱚᱱᱫᱚ, ᱢᱮᱱᱫᱚ ᱩᱱᱠᱩ ᱢᱩᱫᱽ ᱨᱮᱜᱮ ᱮᱯᱮᱨᱦᱮᱸᱰᱮ ᱥᱤᱨᱡᱟᱹᱣ ᱟᱠᱟᱱᱟ᱾ ᱱᱚᱣᱟ ᱵᱟᱵᱚᱛ ᱛᱮᱜᱮ ᱤᱧ ᱥᱟᱞᱟᱜ ᱱᱤᱛ ᱱᱤᱭᱩᱡᱽ ᱰᱮᱥᱠ ᱠᱷᱚᱱ ᱞᱟᱭᱤᱵᱷ ᱡᱚᱯᱲᱟᱣ ᱢᱮᱱᱟᱜ ᱠᱟᱫᱮᱭᱟ ᱯᱟᱯᱩᱞ ᱢᱩᱨᱢᱩ᱾ ᱮᱱᱠᱷᱟᱱ ᱯᱟᱯᱩᱞ, ᱡᱟᱦᱟᱸ ᱞᱮᱠᱟ ᱧᱮᱞᱚᱜ ᱠᱟᱱᱟ, ᱪᱷᱚᱛᱛᱤᱥᱜᱚᱲ ᱨᱮ 90 ᱜᱚᱴᱟᱝ ᱵᱤᱫᱷᱟᱱ ᱥᱚᱵᱷᱟ ᱥᱤᱴ ᱢᱮᱱᱟᱜ ᱠᱟᱫᱟ, 71 ᱜᱚᱴᱟᱝ ᱜᱮ ᱠᱚᱝᱜᱨᱮᱥᱟᱜ ᱥᱤᱴ ᱢᱮᱱᱟᱜ ᱠᱟᱫᱟ᱾ ᱟᱨ ᱱᱤᱛ ᱧᱮᱞᱚᱜ ᱠᱟᱱᱟ ᱠᱚᱝᱜᱨᱮᱥ ᱠᱚ ᱢᱩᱫᱽ ᱨᱮᱜᱮ ᱮᱯᱮᱨᱦᱮᱸᱰᱮ ᱥᱤᱨᱡᱟᱹᱣ ᱠᱟᱱᱟ ᱩᱱᱠᱩ ᱢᱩᱫᱽ ᱨᱮᱜᱮ᱾ ᱟᱨ 6 ᱪᱟᱸᱫᱚ ᱜᱮ ᱢᱮᱱᱟᱜ ᱠᱟᱫᱟ ᱱᱟᱣᱟᱛᱮ ᱡᱟᱦᱟᱸ ᱵᱤᱫᱷᱟᱱ ᱥᱚᱵᱷᱟ ᱵᱟᱪᱷᱱᱟᱣ ᱦᱩᱭᱩᱜ ᱞᱟᱹᱜᱤᱫ᱾ ᱮᱱᱠᱷᱟᱱ ᱯᱟᱯᱩᱞ, ᱱᱚᱣᱟ ᱮᱯᱮᱨᱦᱮᱸᱰᱮ ᱫᱚ ᱪᱤᱠᱟᱹᱛᱮ ᱥᱤᱨᱡᱟᱹᱣ ᱮᱱᱟ? ᱟᱨ ᱦᱟᱭᱠᱚᱢᱟᱱᱰ ᱡᱟᱦᱟᱸᱭ ᱢᱮᱱᱟᱜ ᱠᱚᱣᱟ, ᱠᱚᱝᱜᱨᱮᱥ ᱨᱮᱱ ᱦᱟᱭᱠᱚᱢᱟᱱᱰ, ᱩᱱᱠᱩ ᱱᱤᱛ ᱫᱷᱟᱹᱵᱤᱡ ᱛᱮ ᱚᱠᱟ ᱞᱮᱠᱟ ᱠᱩᱨᱩᱢᱩᱴᱩ ᱠᱚ ᱦᱟᱛᱟᱣ ᱠᱟᱫᱟ? ᱱᱚᱣᱟ ᱮᱯᱮᱨᱦᱮᱸᱰᱮ ᱡᱟᱦᱟᱸ ᱥᱤᱨᱡᱟᱹᱜ ᱠᱟᱱᱟ, ᱱᱚᱣᱟ ᱥᱚᱞᱦᱮ ᱞᱟᱹᱜᱤᱫ ᱪᱮᱫ ᱞᱮᱠᱟ ᱠᱩᱨᱩᱢᱩᱴᱩ ᱠᱚ ᱦᱟᱛᱟᱣ ᱮᱫᱟ? ᱮᱠᱟᱞ ᱜᱮ ᱠᱟᱹᱱᱩ, ᱡᱟᱦᱟᱸ ᱟᱵᱚ ᱥᱟᱱᱟᱢ ᱠᱚᱵᱚᱱ ᱵᱟᱲᱟᱭᱟ, 2024 ᱡᱟᱦᱟᱸ ᱫᱟᱨᱟᱭ ᱠᱟᱱ, ᱱᱚᱣᱟ 2024 ᱨᱮ ᱢᱟᱨᱟᱝ ᱞᱟᱹᱲᱦᱟᱹᱭ ᱢᱮᱱᱟᱜᱼᱟ, ᱡᱟᱦᱟᱸ ᱫᱚ ᱨᱟᱡᱽᱟᱹᱨᱤ ᱨᱮᱭᱟᱜ ᱢᱟᱨᱟᱝ ᱞᱟᱹᱲᱦᱟᱹᱭ ᱢᱮᱱᱟᱜᱼᱟ, ᱡᱟᱦᱟᱸ ᱫᱚ ᱞᱳᱠᱥᱚᱵᱷᱟ᱾ ᱢᱟ ᱚᱱᱟ ᱞᱳᱠᱥᱚᱵᱷᱟ ᱢᱟᱲᱟᱝ ᱨᱮ ᱪᱷᱚᱛᱨᱤᱥᱜᱚᱲ ᱯᱚᱱᱚᱛ ᱨᱮ ᱠᱚᱝᱜᱨᱮᱥᱟᱜ ᱠᱤᱱᱛᱩ ᱮᱯᱮᱨᱦᱮᱸᱰᱮᱡ ᱧᱮᱞ ᱧᱟᱢᱚᱜ ᱠᱟᱱᱟ᱾ ᱢᱮᱱᱠᱷᱟᱱ ᱱᱚᱣᱟ ᱮᱯᱮᱨᱦᱮᱸᱰᱮᱡ ᱱᱟᱣᱟ ᱛᱮ ᱥᱤᱨᱡᱟᱹᱣ ᱟᱠᱟᱱ ᱱᱚᱝᱠᱟᱱ ᱠᱟᱛᱷᱟ ᱫᱚ ᱵᱟᱝ ᱠᱟᱱᱟ᱾ ᱱᱚᱣᱟ ᱮᱯᱮᱨᱦᱮᱸᱰᱮᱡ ᱫᱚ 2018 ᱨᱮᱭᱟᱜ ᱪᱷᱚᱛᱨᱤᱥᱜᱚᱲ ᱯᱚᱱᱚᱛ 2018 ᱨᱮᱭᱟᱜ ᱵᱤᱫᱷᱟᱱ ᱥᱚᱵᱷᱟ ᱱᱤᱨᱵᱟᱪᱚᱱ ᱡᱟᱦᱟᱸ ᱚᱠᱛᱚ ᱦᱩᱭ ᱞᱮᱱ ᱛᱟᱦᱮᱸᱱ, ᱩᱱ ᱚᱠᱛᱚ ᱨᱮᱭᱟᱜ ᱱᱚᱣᱟ ᱵᱤᱵᱟᱫ ᱠᱟᱱᱟ, ᱡᱟᱦᱟᱸ ᱫᱚ ᱪᱷᱚᱛᱨᱤᱥᱜᱚᱲ ᱨᱮᱱ ᱢᱩᱠᱷᱭᱚᱢᱚᱱᱛᱨᱤ ᱵᱷᱩᱯᱮᱥ ᱵᱟᱜᱷᱮᱞ ᱟᱨ ᱡᱟᱦᱟᱸᱭ ᱱᱤᱛᱚᱜ ᱱᱟᱣᱟ ᱛᱮ ᱰᱮᱯᱩᱴᱤ CM Chhattisgarh ᱨᱮᱱᱮ ᱛᱮᱭᱟᱨ ᱮᱱᱟ, TS ᱥᱚᱨᱚᱱ ᱥᱤᱝ ᱫᱮᱣ, ᱱᱩᱠᱤᱱ ᱢᱩᱫᱽᱨᱮ ᱟᱹᱰᱤ ᱟᱭᱢᱟ ᱫᱤᱱ ᱨᱮᱭᱟᱜ 2018 ᱥᱟᱹᱦᱤᱛ ᱨᱮᱭᱟᱜ ᱵᱤᱵᱟᱫ ᱠᱟᱱᱟ, ᱮᱯᱮᱨᱦᱮᱸᱰᱮᱡ ᱠᱟᱱᱟ ᱫᱚᱞ ᱢᱩᱫᱽᱨᱮ᱾ ᱢᱮᱱᱠᱷᱟᱱ 2024 ᱥᱮ 6 ᱪᱟᱸᱫᱚ ᱛᱟᱭᱚᱢ ᱜᱮ ᱪᱷᱚᱛᱨᱤᱥᱜᱚᱲ ᱯᱚᱱᱚᱛ ᱨᱮᱭᱟᱜ ᱢᱮᱱᱟᱜᱼᱟ ᱵᱤᱫᱷᱟᱱ ᱥᱚᱵᱷᱟ ᱵᱟᱪᱷᱱᱟᱣ᱾ ᱟᱨ ᱚᱱᱟ ᱵᱤᱫᱷᱟᱱ ᱥᱚᱵᱷᱟ ᱵᱟᱪᱷᱱᱟᱣ ᱢᱟᱲᱟᱝ ᱨᱮ ᱠᱚᱝᱜᱨᱮᱥ ᱫᱚᱞ ᱨᱮ ᱡᱟᱛᱮ ᱦᱟᱹᱱ ᱵᱟᱝ ᱦᱩᱭᱩᱜ ᱪᱷᱚᱛᱨᱤᱥᱜᱚᱲ ᱯᱚᱱᱚᱛ ᱨᱮ, ᱚᱱᱟ ᱠᱷᱟᱹᱛᱤᱨ ᱜᱮ ᱠᱚᱝᱜᱨᱮᱥ ᱦᱟᱭᱠᱚᱢᱟᱱᱰ ᱟᱹᱰᱤ ᱞᱟᱦᱟ ᱠᱷᱚᱱ ᱠᱤᱱᱛᱩ ᱡᱟᱦᱟᱸ ᱟᱠᱚᱣᱟᱜ ᱫᱚᱞ ᱵᱟᱧᱪᱟᱣ ᱞᱟᱹᱜᱤᱫ ᱛᱮ, ᱯᱚᱱᱚᱛ ᱵᱟᱧᱪᱟᱣ ᱞᱟᱹᱜᱤᱫ ᱛᱮ ᱠᱟᱰᱮᱨ ᱠᱚ ᱦᱟᱛᱟᱣ ᱠᱮᱜᱼᱟ᱾ ᱟᱨ ᱚᱱᱟ ᱫᱚ TS ᱥᱚᱨᱚᱱ ᱥᱤᱝ ᱫᱮᱣ ᱰᱮᱯᱩᱴᱤ CM ᱛᱮᱭᱟᱨ ᱠᱟᱛᱮᱫ᱾ ᱢᱮᱱᱠᱷᱟᱱ ᱠᱟᱹᱱᱩ, ᱱᱚᱣᱟ ᱢᱤᱫᱴᱮᱡ ᱠᱟᱛᱷᱟᱧ ᱞᱟᱹᱭ ᱢᱟ, 2018 ᱨᱮᱭᱟᱜ ᱡᱟᱦᱟᱸ ᱚᱠᱛᱚ ᱵᱤᱫᱷᱟᱱ ᱥᱚᱵᱷᱟ ᱵᱟᱪᱷᱱᱟᱣ ᱦᱩᱭ ᱞᱮᱱᱟ, ᱡᱟᱦᱟᱸ ᱟᱢᱮᱢ ᱞᱟᱹᱭ ᱠᱮᱫ ᱞᱮᱠᱟ, ᱪᱷᱚᱛᱨᱤᱥᱜᱚᱲ ᱯᱚᱱᱚᱛ ᱨᱮ 90 ᱜᱚᱴᱟᱝ ᱥᱤᱴ ᱢᱮᱱᱟᱜᱼᱟ, ᱢᱮᱱᱠᱷᱟᱱ 71 ᱜᱚᱴᱟᱝ ᱥᱤᱴ ᱨᱮ ᱡᱤᱛᱠᱟᱹᱨ ᱠᱟᱛᱮᱫ ᱮᱠᱚᱠ ᱥᱚᱝᱠᱷᱟᱜᱚᱨᱤᱥᱴᱷᱚᱛᱟ ᱵᱷᱟᱵᱮ ᱠᱚᱝᱜᱨᱮᱥ ᱥᱚᱨᱠᱟᱨ ᱠᱚ ᱛᱮᱭᱟᱨ ᱞᱮᱫᱼᱟ ᱪᱷᱚᱛᱨᱤᱥᱜᱚᱲ ᱨᱮ᱾ ᱢᱮᱱᱠᱷᱟᱱ ᱩᱱ ᱚᱠᱛᱚ ᱨᱮ TS ᱥᱚᱨᱚᱱ ᱥᱤᱝ ᱫᱮᱣ ᱱᱩᱭ ᱠᱤᱱᱛᱩ ᱨᱟᱡᱽᱯᱩᱛ ᱡᱚᱱᱚᱡᱟᱛᱤ ᱨᱮᱱ ᱢᱟᱨᱟᱝ ᱱᱮᱛᱟ ᱠᱟᱱᱟᱭ, ᱡᱟᱦᱟᱸ 2018 ᱵᱤᱫᱷᱟᱱ ᱥᱚᱵᱷᱟ ᱵᱟᱪᱷᱱᱟᱣ ᱨᱮ ᱡᱤᱛᱠᱟᱹᱨ ᱠᱟᱛᱮᱫ ᱨᱟᱡᱽᱯᱩᱛ ᱡᱚᱱᱚᱡᱟᱛᱤ ᱨᱮ ᱢᱤᱫ ᱢᱟᱨᱟᱝ ᱯᱨᱚᱵᱷᱟᱵᱽ ᱵᱤᱥᱛᱟᱨ ᱞᱮᱱ ᱛᱟᱭᱟ᱾ ᱟᱨ ᱤᱱᱟᱹ ᱛᱟᱭᱚᱢ ᱜᱮ 2018 ᱨᱮ ᱠᱤᱱᱛᱩ TS ᱥᱚᱨᱚᱱ ᱥᱤᱝ ᱫᱮᱣ ᱜᱮ ᱥᱤᱨᱟᱹ ᱢᱚᱱᱛᱨᱤ ᱞᱮᱠᱟᱛᱮ ᱡᱟᱛᱮ ᱩᱱᱤ ᱫᱟᱭᱵᱷᱟᱨᱮ ᱦᱟᱛᱟᱣ ᱪᱷᱚᱛᱨᱤᱥᱜᱚᱲ ᱯᱚᱱᱚᱛ ᱨᱮᱭᱟᱜ ᱨᱟᱡᱽᱯᱩᱛ ᱡᱚᱱᱚᱡᱟᱛᱤ ᱯᱞᱟᱥ ᱪᱷᱚᱛᱨᱤᱥᱜᱚᱲ ᱨᱮᱱ ᱡᱟᱦᱟᱸ ᱛᱤᱱᱟᱹᱜ ᱨᱟᱡᱽᱱᱳᱭᱛᱤᱠ ᱟᱹᱜᱩᱣᱟᱹᱱ ᱠᱚ ᱢᱮᱱᱟᱜ ᱠᱚᱣᱟ, ᱱᱩᱠᱩ ᱠᱤᱱᱛᱩ ᱫᱟᱹᱵᱤ ᱠᱚ ᱫᱚᱦᱚ ᱞᱮᱫᱼᱟ TS ᱥᱚᱨᱚᱱ ᱥᱤᱝ ᱜᱮ ᱪᱷᱚᱛᱨᱤᱥᱜᱚᱲ ᱯᱚᱱᱚᱛ ᱨᱮ 18 ᱥᱟᱹᱦᱤᱛ ᱨᱮᱭᱟᱜ ᱵᱤᱫᱷᱟᱱ ᱥᱚᱵᱷᱟ ᱵᱟᱪᱷᱱᱟᱣ ᱛᱟᱭᱚᱢ ᱥᱤᱨᱟᱹ ᱢᱚᱱᱛᱨᱤ ᱵᱮᱱᱟᱣ ᱦᱩᱭᱩᱜ ᱢᱟ᱾ ᱢᱮᱱᱠᱷᱟᱱ ᱩᱱ ᱚᱠᱛᱚ ᱨᱮᱱ ᱠᱚᱝᱜᱨᱮᱥ ᱥᱚᱵᱷᱟᱯᱚᱛᱤ, ᱛᱚᱛᱠᱟᱞᱤᱱ ᱠᱚᱝᱜᱨᱮᱥ ᱥᱚᱵᱷᱟᱯᱚᱛᱤ ᱨᱟᱦᱩᱞ ᱜᱟᱱᱫᱷᱤ, ᱩᱱᱤ ᱠᱤᱱᱛᱩ ᱚᱱᱚᱜᱨᱚᱥᱚᱨ ᱡᱟᱹᱛᱤ ᱠᱷᱚᱱ ᱵᱷᱩᱯᱮᱥ ᱵᱟᱜᱷᱮᱞ ᱜᱮ ᱠᱤᱱᱛᱩ ᱥᱤᱨᱟᱹ ᱢᱚᱱᱛᱨᱤ ᱦᱩᱫᱟᱹ ᱨᱮ ᱫᱩᱲᱩᱵ ᱞᱮᱫᱮᱭᱟ᱾ ᱢᱮᱱᱠᱷᱟᱱ ᱩᱱ ᱚᱠᱛᱚ ᱨᱮ ᱢᱤᱫ ᱪᱩᱠᱛᱤ ᱦᱩᱭ ᱞᱮᱱᱟ, TS ᱥᱚᱨᱚᱱ ᱥᱤᱝ ᱫᱮᱣ ᱟᱨ ᱪᱷᱚᱛᱨᱤᱥᱜᱚᱲ ᱨᱮᱱ ᱡᱟᱦᱟᱸᱭ ᱱᱟᱣᱟ ᱥᱤᱨᱟᱹ ᱢᱚᱱᱛᱨᱤ ᱢᱮᱱᱟᱭᱟ ᱵᱷᱩᱯᱮᱥ ᱵᱟᱜᱷᱮᱞ ᱟᱨ ᱩᱱ ᱚᱠᱛᱚ ᱨᱮᱱ ᱛᱚᱛᱠᱟᱞᱤᱱ ᱠᱚᱝᱜᱨᱮᱥ ᱥᱚᱵᱷᱟᱯᱚᱛᱤ ᱨᱟᱦᱩᱞ ᱜᱟᱱᱫᱷᱤ ᱢᱩᱫᱽᱨᱮ ᱡᱮ 2.5 ᱥᱟᱞ ᱠᱟᱛᱮ ᱱᱩᱠᱤᱱ ᱵᱟᱱᱟᱨ ᱠᱚᱝᱜᱨᱮᱥ ᱱᱮᱛᱟ ᱥᱤᱨᱟᱹ ᱢᱚᱱᱛᱨᱤ ᱦᱩᱫᱟᱹ ᱨᱮ 5 ᱵᱚᱪᱷᱚᱨ ᱨᱮᱭᱟᱜ ᱠᱟᱨᱡᱚᱵᱷᱟᱨ ᱠᱤᱱ ᱯᱟᱞᱚᱱᱟ᱾ ᱢᱮᱱᱠᱷᱟᱱ ᱵᱷᱩᱯᱮᱥ ᱵᱟᱜᱷᱮᱞ ᱥᱤᱨᱟᱹ ᱢᱚᱱᱛᱨᱤ ᱦᱩᱫᱟᱹ ᱨᱮ ᱫᱩᱲᱩᱵ ᱠᱟᱛᱮ ᱠᱤᱱᱛᱩ 2.5 ᱥᱟᱞ ᱯᱟᱨᱚᱢᱮᱱ ᱨᱮᱦᱚᱸ ᱡᱟᱦᱟᱸ ᱡᱟᱦᱟᱸ 2.5 ᱥᱟᱞ ᱨᱮᱭᱟᱜ, ᱢᱮᱱᱫᱚ 2.5 ᱵᱚᱪᱷᱚᱨ ᱨᱮᱭᱟᱜ ᱡᱟᱦᱟᱸ ᱪᱩᱠᱛᱤ ᱦᱩᱭ ᱞᱮᱱ ᱥᱤᱨᱟᱹ ᱢᱚᱱᱛᱨᱤ ᱵᱚᱫᱚᱞ ᱨᱮᱭᱟᱜ ᱫᱚᱞ ᱵᱷᱤᱛᱨᱤ ᱨᱮᱜᱮ ᱠᱤᱱᱛᱩ ᱚᱱᱟ ᱠᱟᱛᱷᱟ ᱟᱨ ᱩᱱ ᱚᱠᱛᱚ ᱨᱮᱱ ᱥᱤᱨᱟᱹ ᱢᱚᱱᱛᱨᱤ ᱵᱷᱩᱯᱮᱥ ᱵᱟᱜᱷᱮᱞ ᱠᱤᱱᱛᱩ ᱟᱨ ᱚᱱᱟ ᱠᱚ ᱤᱫᱤ ᱠᱟᱛᱮ ᱠᱟᱛᱷᱟ ᱜᱮ ᱵᱟᱝ ᱨᱚᱲ ᱞᱮᱜᱼᱟ᱾ ᱢᱮᱱᱠᱷᱟᱱ ᱤᱱᱠᱟ ᱠᱚᱛᱮ ᱜᱮ ᱠᱤᱱᱛᱩ 5 ᱥᱮᱨᱢᱟ ᱯᱩᱨᱟᱹᱣᱮᱱᱟ, ᱢᱮᱱᱠᱷᱟᱱ ᱟᱨᱦᱚᱸ ᱵᱤᱫᱽᱨᱳᱦᱤ ᱞᱮᱠᱟᱭ ᱧᱮᱞᱚᱜ ᱠᱟᱱᱟ ᱴᱤ ᱮᱥ ᱪᱚᱨᱚᱱ ᱥᱤᱝ ᱫᱮᱣ᱾ ᱢᱮᱱᱠᱷᱟᱱ ᱚᱱᱟ ᱵᱤᱫᱽᱨᱳᱦᱤ 2024 ᱢᱟᱲᱟᱝ ᱨᱮ ᱡᱟᱦᱟᱸ ᱞᱳᱠᱥᱚᱵᱷᱟ ᱢᱮᱱᱟᱜ, ᱢᱮᱱᱠᱷᱟᱱ ᱚᱱᱟ ᱢᱟᱲᱟᱝ ᱨᱮᱜᱮ 2023 ᱨᱮ ᱪᱷᱚᱛᱨᱤᱥᱜᱚᱲ ᱯᱚᱱᱚᱛ ᱨᱮ ᱡᱟᱦᱟᱸ ᱵᱤᱫᱷᱟᱱ ᱥᱚᱵᱷᱟ ᱵᱟᱪᱷᱱᱟᱣ ᱫᱟᱨᱟᱭ ᱠᱟᱱ, ᱚᱱᱟ ᱵᱤᱫᱷᱟᱱ ᱥᱚᱵᱷᱟ ᱵᱟᱪᱷᱱᱟᱣ ᱨᱮ ᱠᱚᱝᱜᱨᱮᱥ ᱫᱚᱞᱟᱜ ᱡᱟᱛᱮ ᱦᱟᱹᱱ ᱵᱟᱝ ᱦᱩᱭᱩᱜ, ᱚᱱᱟ ᱠᱷᱟᱹᱛᱤᱨ ᱜᱮ ᱠᱤᱱᱛᱩ ᱠᱚᱝᱜᱨᱮᱥ ᱦᱟᱭᱠᱚᱢᱟᱱᱰ ᱟᱹᱰᱤ ᱞᱚᱜᱚᱱ ᱱᱚᱣᱟ ᱥᱤᱫᱽᱫᱷᱟᱱᱛᱚ ᱠᱚ ᱦᱟᱛᱟᱣ ᱠᱮᱫᱟ, ᱴᱤ ᱮᱥ ᱪᱚᱨᱚᱱ ᱥᱤᱝ ᱫᱮᱣ ᱪᱷᱚᱛᱨᱤᱥᱜᱚᱲ ᱯᱚᱱᱚᱛ ᱨᱮᱱ ᱱᱟᱣᱟ ᱰᱮᱯᱩᱴᱤ ᱥᱤ ᱮᱢ ᱛᱮᱭᱟᱨ ᱠᱟᱛᱮ᱾ ᱪᱮᱫᱟᱜ ᱥᱮ ᱟᱵᱚ ᱵᱚᱱ ᱵᱟᱰᱟᱭ ᱜᱮᱭᱟ ᱨᱟᱡᱚᱥᱛᱷᱟᱱ ᱯᱚᱱᱚᱛ ᱨᱮ ᱠᱤᱱᱛᱩ ᱤᱛᱤᱢᱚᱫᱽᱫᱷᱮ ᱠᱚᱝᱜᱨᱮᱥ ᱫᱚᱞ ᱵᱷᱤᱛᱨᱤ ᱨᱮ ᱠᱤᱱᱛᱩ ᱮᱯᱮᱨᱦᱮᱸᱰᱮᱡ ᱮᱦᱚᱵ ᱟᱠᱟᱱᱟ, ᱡᱟᱦᱟᱸᱭ ᱚᱸᱰᱮᱱᱤᱡ ᱠᱚᱝᱜᱨᱮᱥ ᱱᱮᱛᱟ ᱥᱚᱪᱤᱱ ᱯᱟᱭᱞᱚᱴ ᱟᱨ ᱥᱤᱨᱟᱹ ᱢᱚᱱᱛᱨᱤ ᱚᱥᱳᱠ ᱜᱮᱦᱞᱳᱛ ᱢᱩᱫᱽᱨᱮ ᱴᱷᱤᱠ ᱫᱚᱥᱟᱨ ᱨᱟᱡᱚᱥᱛᱷᱟᱱ ᱡᱟᱛᱮ ᱪᱷᱚᱛᱨᱤᱥᱜᱚᱲ ᱯᱚᱱᱚᱛ ᱵᱟᱝ ᱛᱮᱭᱟᱨᱚᱜ, ᱚᱱᱟ ᱤᱫᱤ ᱠᱟᱛᱮ ᱜᱮ ᱠᱤᱱᱛᱩ ᱛᱩᱲᱤᱜᱷᱩᱲᱤ ᱥᱤᱫᱽᱫᱷᱟᱱᱛᱚ ᱠᱚᱝᱜᱨᱮᱥ ᱦᱟᱭᱠᱚᱢᱟᱱᱰᱟᱜ᱾ ᱠᱟᱹᱱᱩ᱾ ᱮᱠᱟᱞ ᱛᱮᱜᱮ ᱵᱟᱵᱩᱞ᱾ ᱮᱱᱠᱷᱟᱱ ᱦᱚᱸᱜᱼᱚᱭ ᱡᱮ ᱠᱚᱝᱜᱨᱮᱥ ᱢᱩᱫᱽ ᱨᱮᱜᱮ ᱱᱚᱝᱠᱟ ᱢᱤᱫᱴᱟᱝ ᱜᱩᱥᱴᱤ ᱫᱚᱱᱫᱚ ᱧᱮᱞᱚᱜ ᱠᱟᱱᱟ, ᱢᱚᱫᱽᱫᱷᱚ ᱯᱨᱚᱫᱮᱥ ᱨᱮᱦᱚᱸ ᱚᱱᱠᱟ ᱜᱩᱥᱴᱤ ᱫᱚᱱᱫᱚ ᱧᱮᱞ ᱞᱮᱱᱟ, ᱡᱟᱦᱟᱸ ᱨᱮ ᱡᱳᱛᱤᱨᱟᱫᱤᱛᱭᱚ ᱥᱤᱱᱫᱤᱭᱟ ᱡᱟᱦᱟᱸᱭ ᱛᱟᱦᱮᱸ ᱠᱟᱱᱟ, ᱩᱱᱤ ᱠᱚᱝᱜᱨᱮᱥ ᱯᱟᱨᱴᱤ ᱟᱲᱟᱜ ᱠᱟᱛᱮ ᱵᱤᱡᱮᱯᱤ ᱨᱮ ᱥᱮᱞᱮᱫ ᱞᱮᱱᱟ᱾ ᱢᱮᱱᱠᱷᱟᱱ ᱟᱨ ᱱᱤᱛ ᱪᱷᱚᱛᱛᱤᱥᱜᱚᱲ ᱨᱮᱦᱚᱸ ᱧᱮᱞᱚᱜ ᱠᱟᱱᱟ, ᱨᱟᱡᱚᱥᱛᱷᱟᱱ ᱨᱮᱦᱚᱸ ᱱᱚᱝᱠᱟ ᱮᱯᱮᱨᱦᱮᱸᱰᱮᱡ ᱧᱮᱞᱚᱜ ᱠᱟᱱᱟ ᱠᱚᱝᱜᱨᱮᱥ ᱠᱚ ᱢᱩᱫᱽ ᱨᱮᱜᱮ᱾ ᱮᱱᱠᱷᱟᱱ ᱵᱟᱵᱩᱞ, ᱪᱮᱫ ᱞᱮᱠᱟ ᱵᱩᱡᱽ ᱧᱟᱢᱚᱜ ᱠᱟᱱᱟ, ᱦᱟᱭᱠᱚᱢᱟᱱᱰ ᱜᱮ ᱵᱟᱠᱚ ᱥᱟᱢᱟᱞ ᱮᱢ ᱫᱟᱲᱮᱭᱟᱜ ᱠᱟᱱᱟ, ᱡᱟᱦᱟᱸ ᱞᱮᱠᱟ ᱵᱮᱞᱮᱱᱥ ᱫᱚᱦᱚ ᱨᱮᱱᱟᱜ ᱠᱟᱛᱷᱟ, ᱚᱱᱠᱟ ᱵᱟᱠᱚ ᱥᱟᱢᱟᱞ ᱫᱚᱦᱚ ᱫᱟᱲᱮᱭᱟᱜ ᱠᱟᱱᱟ ᱥᱮ ᱪᱮᱫ ᱞᱮᱠᱟ? ᱡᱟᱦᱟᱸ ᱞᱮᱠᱟ ᱧᱮᱞᱚᱜ ᱠᱟᱱᱟ ᱮᱴᱟᱜ ᱮᱴᱟᱜ ᱡᱟᱭᱜᱟ ᱠᱚᱨᱮ ᱦᱚᱸ ᱵᱤᱡᱮᱯᱤᱭᱟᱜ ᱡᱟᱦᱟᱸ ᱞᱮᱠᱟ ᱜᱳᱥᱴᱤ ᱫᱚᱱᱫᱚ ᱫᱚ ᱵᱟᱝ ᱧᱮᱞᱚᱜ ᱠᱟᱱᱟ, ᱢᱮᱱᱠᱷᱟᱱ ᱠᱚᱝᱜᱨᱮᱥ ᱢᱩᱫᱽᱨᱮ ᱱᱚᱣᱟ ᱜᱳᱥᱴᱤ ᱫᱚᱱᱫᱚ ᱫᱚ ᱟᱹᱰᱤ ᱜᱟᱱ ᱡᱟᱹᱥᱛᱤ ᱜᱮ ᱧᱮᱞᱚᱜ ᱠᱟᱱᱟ᱾ ᱮᱱᱠᱷᱟᱱ ᱪᱮᱫ ᱞᱟᱹᱭ ᱜᱟᱱᱚᱜᱼᱟ ᱯᱟᱯᱩᱞ, ᱡᱮ ᱦᱟᱭᱠᱚᱢᱟᱱᱰᱟᱜ ᱜᱮ ᱱᱚᱣᱟ ᱫᱚ ᱫᱳᱥ ᱥᱮ ᱪᱮᱫ, ᱵᱟᱠᱚ ᱥᱟᱢᱟᱞ ᱮᱢ ᱫᱟᱲᱮᱭᱟᱜ ᱠᱟᱱᱟ ᱥᱮ ᱪᱮᱫᱠᱟ? ᱮᱠᱟᱞ ᱜᱮ, ᱢᱮᱱᱠᱷᱟᱱ ᱪᱷᱚᱛᱨᱤᱥᱜᱚᱲ ᱯᱚᱱᱚᱛ ᱨᱮᱭᱟᱜ ᱠᱟᱹᱱᱩ, ᱟᱢ ᱡᱟᱦᱟᱸ ᱞᱮᱠᱟᱢ ᱞᱟᱹᱭ ᱠᱮᱫ, ᱦᱟᱭᱠᱚᱢᱟᱱᱰᱟᱜ ᱠᱤᱪᱷᱩ ᱜᱟᱱ ᱫᱳᱥ ᱢᱮᱱᱟᱜ ᱥᱮ ᱵᱟᱹᱱᱩᱜᱼᱟ, ᱚᱱᱟ ᱨᱮᱭᱟᱜ ᱵᱤᱪᱟᱨ ᱦᱩᱭᱩᱜᱼᱟ ᱫᱚᱞ ᱵᱷᱤᱛᱨᱤ ᱨᱮ᱾ ᱢᱮᱱᱠᱷᱟᱱ ᱱᱤᱛᱚᱜ ᱡᱟᱦᱟᱸ ᱨᱟᱡᱚᱥᱛᱷᱟᱱ ᱯᱚᱱᱚᱛ ᱨᱮᱭᱟᱜ ᱠᱚᱝᱜᱨᱮᱥ ᱵᱷᱤᱛᱨᱤ ᱨᱮ ᱡᱟᱦᱟᱸ ᱮᱯᱮᱨᱦᱮᱸᱰᱮᱡ, ᱚᱱᱟ ᱦᱩᱭᱩᱜ ᱠᱟᱱᱟ ᱨᱟᱡᱚᱥᱛᱷᱟᱱ ᱨᱮᱱ ᱡᱟᱦᱟᱸᱭ ᱢᱟᱨᱮ ᱰᱮᱯᱩᱴᱤ ᱥᱤ ᱮᱢ ᱮ ᱛᱟᱦᱮᱸ ᱠᱟᱱ ᱥᱚᱪᱤᱱ ᱯᱟᱭᱞᱚᱴ, ᱱᱩᱭ ᱠᱤᱱᱛᱩ ᱟᱭᱟᱜ, ᱢᱟᱱᱮ, ᱠᱚᱝᱜᱨᱮᱥ ᱥᱚᱨᱠᱟᱨ ᱦᱤᱡᱩᱜ ᱢᱟᱲᱟᱝ ᱨᱮ ᱨᱟᱡᱚᱥᱛᱷᱟᱱ ᱨᱮ ᱡᱟᱦᱟᱸᱭ ᱯᱩᱨᱵᱚᱵᱚᱨᱛᱤ ᱥᱚᱨᱠᱟᱨ ᱛᱟᱦᱮᱸ ᱠᱟᱱᱟ ᱵᱤᱡᱮᱯᱤᱭᱟᱜ, ᱩᱱ ᱚᱠᱛᱚ ᱨᱮᱱ ᱡᱟᱦᱟᱸᱭ ᱥᱤᱨᱟᱹ ᱢᱚᱱᱛᱨᱤ ᱛᱟᱦᱮᱸ ᱠᱟᱱᱟ, ᱩᱱᱤ ᱟᱢᱚᱞ ᱨᱮ ᱡᱟᱦᱟᱸ ᱛᱤᱱᱟᱹᱜ ᱜᱮ ᱠᱮᱞᱮᱝᱠᱟᱨᱤ ᱦᱩᱭ ᱞᱮᱱᱟ, ᱚᱱᱟ ᱛᱚᱫᱚᱱᱛᱚ ᱨᱮᱭᱟᱜ ᱫᱟᱹᱵᱤ ᱨᱟᱠᱟᱵ ᱟᱠᱟᱫᱟ ᱠᱤᱱᱛᱩ ᱥᱚᱪᱤᱱ ᱯᱟᱭᱞᱚᱴ᱾ ᱢᱮᱱᱠᱷᱟᱱ ᱥᱤᱨᱟᱹ ᱢᱚᱱᱛᱨᱤ ᱚᱥᱳᱠ ᱜᱮᱦᱞᱳᱛ ᱩᱱᱤᱭᱟᱜ ᱚᱱᱟ ᱠᱟᱛᱷᱟ ᱵᱟᱝ ᱮ ᱢᱟᱱᱟᱣᱮᱫᱼᱟ᱾ ᱟᱨ ᱚᱱᱟ ᱤᱫᱤ ᱠᱟᱛᱮ ᱨᱟᱡᱚᱥᱛᱷᱟᱱ ᱯᱚᱱᱚᱛ ᱨᱮ ᱧᱮᱞ ᱟᱠᱟᱱᱟ, ᱥᱚᱪᱤᱱ ᱯᱟᱭᱞᱚᱴᱟᱜ ᱟᱹᱰᱤᱜᱟᱱ ᱫᱚᱞ ᱵᱤᱨᱳᱫᱷᱤ ᱠᱟᱨᱡᱚᱠᱚᱞᱟᱯ ᱦᱚᱸ ᱧᱮᱞ ᱟᱠᱟᱱᱟ᱾ ᱟᱨ ᱚᱱᱟ ᱤᱫᱤ ᱠᱟᱛᱮ ᱠᱤᱱᱛᱩ ᱩᱱᱤ ᱦᱟᱭᱠᱚᱢᱟᱱᱰ ᱩᱱᱤ ᱠᱤᱱᱛᱩ ᱠᱚ ᱥᱚᱠᱚᱪ ᱟᱠᱟᱫᱮᱭᱟ᱾ ᱢᱮᱱᱠᱷᱟᱱ ᱪᱷᱚᱛᱨᱤᱥᱜᱚᱲ ᱯᱚᱱᱚᱛ ᱨᱮᱭᱟᱜ ᱡᱩᱫᱤ ᱵᱚᱱ ᱧᱮᱞ ᱞᱮᱠᱷᱟᱱ, ᱱᱤᱛᱚᱜ ᱵᱤᱫᱷᱟᱱᱥᱚᱵᱷᱟ ᱵᱟᱪᱷᱱᱟᱣ ᱢᱟᱲᱟᱝ ᱨᱮ ᱱᱚᱣᱟ ᱧᱮᱞᱚᱜ ᱠᱟᱱᱟ, 2018 ᱨᱮ ᱡᱟᱦᱟᱸ ᱪᱩᱠᱛᱤ ᱦᱩᱭ ᱞᱮᱱ, ᱢᱮᱱᱠᱷᱟᱱ 5 ᱵᱚᱪᱷᱚᱨ ᱢᱩᱫᱽᱨᱮ 2 ᱵᱚᱪᱷᱚᱨ, 2 ᱥᱮᱨᱢᱟ 5 ᱪᱟᱸᱫᱳ, ᱢᱮᱱᱫᱚ ᱥᱤᱨᱟᱹ ᱢᱚᱱᱛᱨᱤ ᱞᱮᱠᱟᱛᱮ ᱫᱟᱭᱵᱷᱟᱨᱮ ᱯᱟᱞᱚᱱᱟ ᱵᱷᱩᱯᱮᱥ ᱵᱟᱜᱷᱮᱞ ᱟᱨ 2 ᱥᱮᱨᱢᱟ ᱴᱤ ᱮᱥ ᱥᱚᱨᱚᱱ ᱥᱤᱝ ᱫᱮᱣ᱾ ᱢᱮᱱᱠᱷᱟᱱ ᱵᱷᱩᱯᱮᱥ ᱵᱟᱜᱷᱮᱞ ᱥᱤᱨᱟᱹ ᱢᱚᱱᱛᱨᱤ ᱦᱩᱫᱟᱹ ᱨᱮ ᱫᱩᱲᱩᱵ ᱠᱟᱛᱮ ᱡᱟᱦᱟᱸ ᱠᱚᱝᱜᱨᱮᱥ ᱱᱮᱛᱟ ᱨᱟᱦᱩᱞ ᱜᱟᱱᱫᱷᱤ, ᱢᱮᱱᱫᱚ ᱛᱚᱛᱠᱟᱞᱤᱱ ᱥᱚᱵᱷᱟᱯᱚᱛᱤ, ᱩᱱᱤ ᱥᱟᱞᱟᱜ ᱡᱟᱦᱟᱸ ᱪᱩᱠᱛᱤ ᱦᱩᱭ ᱞᱮᱱ, ᱚᱱᱟ ᱪᱩᱠᱛᱤ ᱠᱤᱱᱛᱩ ᱵᱟᱝ ᱮ ᱢᱟᱱᱟᱣ ᱵᱟᱛᱟᱣᱮᱫᱼᱟ᱾ ᱟᱢ ᱡᱟᱦᱟᱸ ᱞᱮᱠᱟᱢ ᱞᱟᱹᱭ ᱠᱮᱫ, ᱢᱚᱫᱽᱫᱷᱚ ᱯᱨᱚᱫᱮᱥ, ᱟᱨ ᱢᱚᱫᱽᱫᱷᱚ ᱯᱨᱚᱫᱮᱥ ᱯᱚᱱᱚᱛ ᱨᱮ ᱡᱟᱦᱟᱸ ᱞᱮᱠᱟ ᱡᱟᱦᱟᱸ ᱡᱳᱛᱤᱨᱟᱫᱤᱛᱛᱚ ᱥᱤᱱᱫᱤᱭᱟ, ᱱᱩᱭ ᱦᱚᱸ ᱠᱤᱱᱛᱩ, ᱟᱨ ᱩᱱ ᱚᱠᱛᱚ ᱨᱮ ᱫᱟᱹᱵᱤ ᱨᱟᱠᱟᱵ ᱞᱮᱱᱟ, ᱱᱩᱭ ᱦᱚᱸ ᱠᱤᱱᱛᱩ ᱥᱤᱨᱟᱹ ᱢᱚᱱᱛᱨᱤ ᱦᱩᱫᱟᱹ ᱨᱮᱱ ᱢᱟᱨᱟᱝ ᱫᱟᱹᱵᱤᱫᱟᱨᱮ ᱛᱟᱦᱮᱸ ᱠᱟᱱᱟ, ᱢᱮᱱᱠᱷᱟᱱ ᱫᱚᱞ ᱩᱱᱤ ᱥᱤᱨᱟᱹ ᱢᱚᱱᱛᱨᱤ ᱦᱩᱫᱟᱹ ᱨᱮ ᱵᱟᱝ ᱠᱚ ᱫᱩᱲᱩᱵ ᱞᱮᱫᱮ ᱠᱷᱟᱹᱛᱤᱨ ᱜᱮ ᱚᱸᱰᱮ ᱠᱤᱱᱛᱩ ᱩᱱᱤ ᱵᱤᱡᱮᱯᱤ ᱨᱮ ᱥᱮᱞᱮᱫ ᱞᱮᱱᱟ ᱟᱭᱟᱜ ᱫᱚᱞ ᱵᱟᱹᱜᱤ ᱠᱟᱛᱮ᱾ ᱴᱷᱤᱠ ᱚᱱᱠᱟ ᱜᱮ ᱨᱟᱡᱚᱥᱛᱷᱟᱱ ᱟᱨ ᱢᱚᱫᱽᱫᱷᱚ ᱯᱨᱚᱫᱮᱥ ᱡᱟᱛᱮ ᱪᱷᱚᱛᱨᱤᱥᱜᱚᱲ ᱵᱟᱝ ᱛᱮᱭᱟᱨᱚᱜ ᱟᱨ ᱫᱚᱞ ᱵᱷᱤᱛᱨᱤ ᱨᱮ ᱡᱟᱛᱮ ᱡᱟᱦᱟᱱᱟᱜ ᱵᱤᱥᱨᱤᱝᱠᱷᱚᱞᱟ ᱵᱟᱝ ᱥᱨᱤᱥᱴᱤ ᱵᱤᱫᱷᱟᱱᱥᱚᱵᱷᱟ ᱵᱟᱪᱷᱱᱟᱣ ᱢᱟᱲᱟᱝ ᱨᱮ, ᱚᱱᱟ ᱠᱷᱟᱹᱛᱤᱨ ᱠᱤᱱᱛᱩ ᱦᱟᱭᱠᱚᱢᱟᱱᱰ ᱠᱚ ᱠᱩᱨᱩᱢᱩᱴᱩᱭᱮᱫᱼᱟ᱾ ᱮᱟᱭᱥᱤᱥᱤ ᱨᱮᱱ ᱡᱟᱦᱟᱸ ᱛᱤᱱᱟᱹᱜ ᱢᱮᱢᱵᱟᱨ ᱢᱮᱱᱟᱜ ᱠᱚᱣᱟ, ᱯᱚᱱᱚᱛ ᱨᱮᱱ ᱡᱟᱦᱟᱸ ᱛᱤᱱᱟᱹᱜ ᱯᱨᱚᱛᱷᱚᱢ ᱥᱟᱹᱨᱤ ᱨᱮᱱ ᱱᱮᱛᱟ ᱢᱮᱱᱟᱜ ᱠᱚᱣᱟ ᱠᱚᱝᱜᱨᱮᱥ ᱨᱮᱱ, ᱱᱩᱠᱩ ᱥᱟᱞᱟᱜ ᱠᱤᱱᱛᱩ ᱡᱳᱜᱟᱡᱳᱜᱽ ᱠᱚ ᱫᱚᱦᱚᱭᱮᱫᱼᱟ᱾ ᱢᱮᱱᱠᱷᱟᱱ ᱴᱤ ᱮᱥ ᱥᱚᱨᱚᱱ ᱥᱤᱝ ᱟᱜ ᱡᱟᱦᱟᱸ 2018 ᱨᱮ ᱥᱤᱨᱟᱹ ᱢᱚᱱᱛᱨᱤ ᱦᱩᱫᱟᱹ ᱨᱮ ᱫᱩᱲᱩᱵ ᱨᱮᱭᱟᱜ ᱠᱟᱛᱷᱟ ᱨᱟᱠᱟᱵ ᱞᱮᱱ, ᱨᱟᱡᱽᱯᱩᱛ ᱡᱚᱱᱚᱡᱟᱛᱤ ᱨᱮᱱ ᱡᱮᱦᱮᱛᱩ ᱩᱱᱤ ᱢᱟᱨᱟᱝ ᱪᱮᱦᱨᱟ ᱠᱟᱱᱟᱭ ᱱᱚᱣᱟ ᱢᱩᱫᱽ ᱨᱮ, ᱟᱨ ᱵᱤᱫᱷᱟᱱᱥᱚᱵᱷᱟ ᱵᱟᱪᱷᱱᱟᱣ ᱢᱟᱲᱟᱝ ᱨᱮ ᱡᱮᱦᱮᱛᱩ ᱠᱚᱝᱜᱨᱮᱥ ᱟᱠᱚᱣᱟᱜ ᱯᱨᱚᱛᱤᱥᱨᱩᱛᱤ ᱵᱟᱝ ᱠᱚ ᱫᱚᱦᱚ ᱞᱮᱫᱼᱟ ᱫᱚᱞ ᱵᱷᱤᱛᱨᱤ ᱨᱮ, ᱚᱱᱟ ᱠᱷᱟᱹᱛᱤᱨ ᱜᱮ ᱱᱩᱭ ᱛᱷᱚᱲᱟ ᱜᱟᱱ ᱫᱚᱞ ᱵᱷᱤᱛᱨᱤ ᱨᱮ ᱫᱟᱨᱟᱭ ᱠᱟᱱ ᱡᱟᱦᱟᱸ ᱵᱤᱫᱷᱟᱱᱥᱚᱵᱷᱟ ᱵᱟᱪᱷᱱᱟᱣ ᱢᱮᱱᱟᱜᱼᱟ, ᱚᱱᱟ ᱨᱮ ᱠᱤᱱᱛᱩ ᱛᱷᱚᱲᱟ ᱜᱟᱱ ᱵᱤᱫᱽᱫᱨᱳᱦᱤ ᱞᱮᱠᱟ ᱜᱮ ᱧᱮᱞᱚᱜ ᱠᱟᱱᱟ᱾ ᱠᱟᱹᱱᱩ᱾ ᱮᱠᱟᱞ ᱛᱮᱜᱮ ᱵᱟᱯᱩᱞ, ᱮᱱᱠᱷᱟᱱ ᱱᱚᱜᱼᱚᱭ ᱡᱮ ᱱᱚᱝᱠᱟ ᱜᱳᱥᱴᱤ ᱫᱚᱱᱫᱚ ᱦᱩᱭᱩᱜ ᱠᱟᱱᱟ ᱠᱚᱝᱜᱨᱮᱥ ᱠᱚ ᱢᱩᱫᱽᱨᱮ, ᱟᱨ 6 ᱪᱟᱸᱫᱚ ᱯᱚᱨᱮ ᱜᱮ ᱪᱷᱚᱛᱛᱤᱥᱜᱚᱲ ᱵᱤᱫᱷᱟᱱᱥᱚᱵᱷᱟ ᱵᱟᱪᱷᱱᱟᱣ, ᱮᱱᱠᱷᱟᱱ ᱪᱮᱫ ᱱᱚᱜᱼᱚᱭ ᱡᱮ ᱜᱳᱥᱴᱤ ᱫᱚᱱᱫᱚ ᱦᱩᱭᱩᱜ ᱠᱟᱱᱟ, ᱱᱚᱣᱟ ᱨᱮ ᱡᱟᱦᱟᱱᱟᱜ ᱦᱟᱹᱱ ᱦᱩᱭᱩᱜ ᱛᱟᱠᱚᱣᱟ ᱠᱚᱝᱜᱨᱮᱥᱟᱜ, ᱥᱮ ᱵᱤᱡᱮᱯᱤ ᱱᱚᱣᱟ ᱜᱳᱥᱴᱤ ᱫᱚᱱᱫᱚ ᱞᱟᱹᱜᱤᱫ ᱯᱷᱟᱭᱫᱟ ᱠᱚ ᱧᱟᱢᱟ? ᱪᱮᱫᱟᱜ ᱥᱮ ᱟᱹᱰᱤ ᱵᱤᱜᱽ ᱢᱟᱨᱡᱤᱱ ᱛᱮᱠᱚ ᱡᱤᱛᱠᱟᱹᱨ ᱞᱮᱱᱟ ᱪᱷᱚᱛᱛᱤᱥᱜᱚᱲ ᱵᱤᱫᱷᱟᱱᱥᱚᱵᱷᱟ ᱨᱮ᱾ ᱱᱤᱭᱟᱹ ᱫᱷᱟᱣ ᱫᱚ ᱛᱟᱦᱚᱞᱮ ᱪᱮᱫ ᱢᱚᱱᱮ ᱠᱟᱱᱟ, ᱱᱚᱣᱟ ᱜᱳᱥᱴᱤ ᱫᱚᱱᱫᱚ ᱠᱷᱟᱹᱛᱤᱨ ᱩᱱᱠᱩᱣᱟᱜ ᱡᱟᱦᱟᱸ ᱵᱤᱫᱷᱟᱱᱥᱚᱵᱷᱟ ᱥᱤᱴ ᱛᱟᱦᱮᱸ ᱠᱟᱱᱟ, ᱚᱱᱟ ᱥᱤᱴ ᱠᱚᱢᱚᱜᱼᱟ? ᱫᱮᱠᱷᱚ ᱠᱟᱹᱱᱩ, 2018 ᱨᱮ ᱡᱟᱦᱟᱸ ᱮᱠᱚᱠ ᱥᱚᱝᱠᱷᱟᱜᱚᱨᱤᱥᱴᱷᱚᱛᱟ ᱠᱚ ᱧᱟᱢ ᱞᱮᱜᱼᱟ ᱠᱚᱝᱜᱨᱮᱥ, ᱢᱮᱱᱠᱷᱟᱱ ᱱᱤᱛᱚᱜ ᱡᱟᱦᱟᱸ ᱵᱤᱫᱷᱟᱱ ᱥᱚᱵᱷᱟ ᱵᱟᱪᱷᱱᱟᱣ 5 ᱥᱮᱨᱢᱟ ᱛᱟᱭᱚᱢ ᱦᱩᱭᱩᱜ ᱠᱟᱱᱟ, ᱚᱱᱟ ᱨᱮ ᱠᱤᱱᱛᱩ ᱵᱟᱨᱭᱟ ᱫᱤᱠ ᱱᱤᱛᱚᱜ ᱧᱮᱞ ᱜᱟᱱᱚᱜᱼᱟ᱾ ᱡᱟᱦᱟᱸ ᱟᱢ ᱞᱟᱹᱭ ᱠᱮᱫ ᱞᱮᱠᱟ, ᱡᱩᱫᱤ ᱫᱚᱞ ᱵᱷᱤᱛᱨᱤ ᱨᱮ ᱡᱩᱫᱤ ᱮᱯᱮᱨ ᱦᱮᱸᱰᱮᱡ ᱥᱮ ᱜᱩᱥᱴᱤ ᱫᱚᱱᱫᱚ ᱛᱟᱦᱮᱸ ᱞᱮᱱᱠᱷᱟᱱ, ᱚᱱᱛᱚᱨ ᱠᱚᱞᱚᱦᱚ ᱛᱟᱦᱮᱸ ᱞᱮᱱᱠᱷᱟᱱ, ᱱᱚᱣᱟ ᱠᱤᱱᱛᱩ ᱯᱷᱟᱭᱫᱟ ᱠᱚ ᱧᱟᱢᱟ ᱚᱯᱳᱡᱤᱥᱚᱱ ᱯᱟᱨᱴᱤ, ᱢᱮᱱᱫᱚ ᱡᱟᱦᱟᱸ ᱠᱮᱱᱫᱨᱚ ᱨᱮᱱ ᱥᱟᱥᱚᱠ ᱫᱚᱞ ᱢᱮᱱᱟᱭᱟ ᱵᱤᱡᱮᱯᱤ, ᱱᱚᱣᱟ ᱨᱮᱭᱟᱜ ᱯᱷᱟᱭᱫᱟ ᱠᱤᱱᱛᱩ ᱩᱱᱠᱩ ᱠᱚ ᱧᱟᱢ ᱜᱮᱭᱟ᱾ ᱢᱮᱱᱠᱷᱟᱱ ᱱᱤᱛᱚᱜ 2023 ᱨᱮ ᱠᱤᱱᱛᱩ ᱟᱵᱚ ᱵᱚᱱ ᱧᱮᱞ ᱠᱟᱜᱼᱟ, ᱵᱤᱜᱚᱛᱚ ᱠᱚᱭᱮᱠ ᱥᱮᱨᱢᱟ, ᱠᱚᱭᱮᱠ ᱪᱟᱸᱫᱚ ᱢᱟᱲᱟᱝ ᱨᱮᱜᱮ ᱡᱟᱦᱟᱸ ᱵᱟᱨᱭᱟ ᱯᱮᱭᱟ ᱯᱚᱱᱚᱛ ᱨᱮ ᱵᱤᱫᱷᱟᱱ ᱥᱚᱵᱷᱟ ᱵᱟᱪᱷᱱᱟᱣ ᱦᱩᱭ ᱟᱠᱟᱱᱟ, ᱠᱤᱱᱛᱩ ᱚᱱᱟ ᱨᱮᱵᱚᱱ ᱧᱮᱞ ᱞᱮᱠᱷᱟᱱ ᱡᱟᱦᱟᱸ ᱫᱚ ᱯᱷᱟᱭᱫᱟ ᱨᱮ ᱢᱮᱱᱟᱜ ᱠᱚᱣᱟ ᱠᱚᱝᱜᱨᱮᱥ ᱯᱟᱨᱴᱤ ᱜᱮ, ᱢᱮᱱᱠᱷᱟᱱ ᱵᱟᱨᱭᱟ ᱯᱚᱱᱚᱛ ᱨᱮ ᱩᱱᱠᱩᱣᱟᱜ ᱠᱤᱱᱛᱩ ᱠᱚ ᱡᱤᱛᱠᱟᱹᱨ ᱟᱠᱟᱱᱟ᱾ ᱢᱤᱫ ᱦᱩᱭᱩᱜ ᱠᱟᱱᱟ ᱦᱤᱢᱟᱪᱚᱞ ᱯᱨᱚᱫᱮᱥ ᱟᱨ ᱫᱚᱥᱟᱨ ᱦᱩᱭᱩᱜ ᱠᱟᱱᱟ, ᱢᱮᱱᱠᱷᱟᱱ ᱱᱩᱠᱩᱣᱟᱜ ᱱᱚᱣᱟ ᱡᱤᱛᱠᱟᱹᱨ ᱡᱩᱫᱤ ᱵᱚᱱ ᱧᱮᱞ ᱞᱮᱠᱷᱟᱱ, ᱱᱚᱣᱟ ᱡᱤᱛᱠᱟᱹᱨ ᱞᱮᱠᱟᱛᱮ ᱠᱤᱱᱛᱩ ᱱᱩᱠᱩ ᱠᱤᱱᱛᱩ ᱱᱤᱛ ᱦᱚᱸ ᱯᱷᱟᱭᱫᱟ ᱜᱮ ᱢᱮᱱᱟᱜ ᱠᱚᱣᱟ᱾ ᱢᱮᱱᱠᱷᱟᱱ ᱱᱤᱛᱚᱜ ᱡᱟᱦᱟᱸ ᱵᱤᱫᱷᱟᱱ ᱥᱚᱵᱷᱟ ᱵᱟᱪᱷᱱᱟᱣ ᱡᱩᱫᱤ ᱱᱤᱭᱟᱹ 2023 ᱨᱮ ᱡᱟᱦᱟᱸ ᱢᱮᱱᱟᱜᱼᱟ, ᱡᱟᱦᱟᱸ ᱫᱚ ᱪᱷᱚᱛᱨᱤᱥᱜᱚᱲ ᱨᱮ ᱢᱮᱱᱟᱜᱼᱟ, ᱢᱚᱫᱽᱫᱷᱚ ᱯᱨᱚᱫᱮᱥ ᱨᱮ ᱢᱮᱱᱟᱜᱼᱟ, ᱨᱟᱡᱚᱥᱛᱷᱟᱱ ᱯᱚᱱᱚᱛ ᱨᱮ ᱢᱮᱱᱟᱜᱼᱟ, ᱟᱨᱦᱚᱸ ᱚᱱᱟ ᱥᱟᱶᱛᱮ ᱵᱮᱥ ᱠᱚᱭᱮᱠᱴᱤ ᱯᱚᱱᱚᱛ ᱨᱮ ᱢᱮᱱᱟᱜᱼᱟ 2024 ᱨᱮᱭᱟᱜ ᱞᱳᱠᱥᱚᱵᱷᱟ ᱵᱟᱪᱷᱱᱟᱣ ᱢᱟᱲᱟᱝ ᱨᱮ᱾ ᱢᱮᱱᱠᱷᱟᱱ ᱫᱚᱞ ᱵᱷᱤᱛᱨᱤ ᱨᱮ ᱡᱩᱫᱤ ᱠᱚᱝᱜᱨᱮᱥ ᱦᱟᱭᱠᱚᱢᱟᱱᱰ ᱡᱩᱫᱤ ᱥᱟᱢᱚᱧᱡᱚᱥᱥᱚ ᱵᱚᱡᱟᱭ ᱵᱟᱝ ᱠᱚ ᱫᱚᱦᱚ ᱫᱟᱲᱮᱭᱟᱜ ᱠᱷᱟᱱ, ᱛᱟᱦᱚᱞᱮ ᱠᱤᱱᱛᱩ ᱟᱹᱰᱤᱜᱟᱱ ᱦᱟᱹᱱ ᱦᱩᱭᱩᱜᱼᱟ 2024 ᱨᱮᱭᱟᱜ ᱞᱳᱠᱥᱚᱵᱷᱟ ᱥᱟᱶᱛᱮ ᱵᱤᱫᱷᱟᱱ ᱥᱚᱵᱷᱟ ᱵᱟᱪᱷᱱᱟᱣ ᱨᱮ᱾ ᱠᱤᱱᱛᱩ 2024 ᱨᱮᱭᱟᱜ ᱡᱟᱦᱟᱸ ᱦᱟᱹᱱ ᱫᱚ ᱠᱤᱱᱛᱩ ᱰᱤᱯᱮᱱᱰᱟᱭ ᱵᱤᱫᱷᱟᱱ ᱥᱚᱵᱷᱟ ᱵᱟᱪᱷᱱᱟᱣ ᱡᱟᱦᱟᱸ ᱛᱤᱱᱟᱹᱜ ᱯᱚᱱᱚᱛ ᱨᱮᱭᱟᱜ ᱢᱮᱱᱟᱜᱼᱟ, ᱚᱱᱟ ᱠᱚ ᱪᱮᱛᱟᱱ ᱨᱮᱭᱟᱜ ᱨᱮᱡᱟᱞᱴ ᱚᱠᱟ ᱞᱮᱠᱟ ᱦᱤᱡᱩᱜᱼᱟ, ᱚᱱᱟ ᱪᱮᱛᱟᱱ ᱨᱮᱜᱮ ᱠᱤᱱᱛᱩ ᱰᱤᱯᱮᱱᱰᱟ 2024 ᱨᱮᱭᱟᱜ ᱚᱠᱟ ᱞᱮᱠᱟ ᱠᱚ ᱨᱮᱡᱟᱞᱴ ᱫᱟᱲᱮᱭᱟᱜᱼᱟ ᱠᱚᱝᱜᱨᱮᱥ, ᱚᱱᱟ ᱪᱮᱛᱟᱱ ᱛᱮᱜᱮ ᱠᱤᱱᱛᱩ ᱚᱱᱮᱠᱴᱟ ᱱᱤᱨᱵᱷᱚᱨᱥᱤᱞ ᱦᱩᱭᱩᱜᱼᱟ 2024 ᱨᱮᱭᱟᱜ ᱨᱮᱡᱟᱞᱴ᱾ ᱠᱟᱹᱱᱩ᱾ ᱟᱭᱢᱟ ᱥᱟᱨᱦᱟᱣ ᱵᱟᱵᱩᱞ, ᱤᱧ ᱥᱟᱞᱟᱜ ᱡᱚᱯᱲᱟᱣ ᱞᱟᱹᱜᱤᱫ᱾ ᱡᱟᱦᱟᱸ ᱞᱮᱠᱟ ᱵᱟᱲᱟᱭ ᱧᱟᱢᱱᱟ, ᱠᱚᱝᱜᱨᱮᱥ ᱢᱩᱫᱽᱨᱮ ᱜᱩᱥᱴᱤ ᱫᱚᱱᱫᱚ ᱮᱛᱚᱦᱚᱵ ᱟᱠᱟᱱᱟ ᱟᱨ ᱚᱱᱟ ᱠᱷᱟᱹᱛᱤᱨ ᱛᱮ ᱡᱟᱦᱟᱸ ᱵᱤᱫᱷᱟᱱ ᱥᱚᱵᱷᱟ ᱵᱟᱪᱷᱱᱟᱣ ᱠᱚ ᱢᱮᱱᱟᱜᱼᱟ, ᱚᱱᱟ ᱨᱮᱱᱟᱜ ᱰᱟᱭᱨᱮᱠᱴ ᱯᱷᱟᱭᱫᱟ ᱠᱚ ᱧᱟᱢ ᱫᱟᱲᱮᱭᱟᱜᱼᱟ ᱵᱤᱡᱮᱯᱤ᱾ ᱢᱮᱱᱠᱷᱟᱱ ᱠᱚᱝᱜᱨᱮᱥ ᱡᱟᱦᱟᱸ ᱵᱷᱟᱨᱚᱛ ᱡᱳᱲᱳ ᱡᱟᱛᱨᱟ ᱡᱟᱦᱟᱸ ᱮᱛᱚᱦᱚᱵ ᱞᱮᱫᱟᱭ ᱨᱟᱦᱩᱞ ᱜᱟᱱᱫᱷᱤ, ᱚᱱᱟ ᱛᱟᱭᱚᱢ ᱠᱤᱱᱛᱩ ᱠᱟᱹᱴᱤᱡ ᱞᱟᱵᱷ ᱦᱩᱭ ᱠᱟᱱ ᱛᱟᱠᱚᱣᱟ ᱠᱚᱝᱜᱨᱮᱥ ᱯᱟᱨᱴᱤᱭᱟᱜ ᱞᱟᱹᱭ ᱜᱟᱱᱚᱜᱼᱟ᱾ ᱪᱮᱫᱟᱜ ᱥᱮ ᱵᱟᱝ ᱚᱱᱟ ᱛᱟᱭᱚᱢ ᱡᱟᱦᱟᱸ ᱵᱤᱫᱷᱟᱱ ᱥᱚᱵᱷᱟ ᱵᱟᱪᱷᱱᱟᱣ ᱠᱚ ᱦᱩᱭ ᱞᱮᱱᱟ, ᱚᱱᱟ ᱨᱮ ᱠᱤᱱᱛᱩ ᱠᱚᱝᱜᱨᱮᱥ ᱵᱷᱟᱜᱮ ᱠᱚ ᱨᱮᱡᱟᱞᱴ ᱞᱮᱫᱟ᱾ ᱠᱚᱨᱱᱟᱴᱚᱠᱟ ᱞᱮᱠᱟᱱ ᱢᱟᱨᱟᱝ ᱵᱤᱫᱷᱟᱱ ᱥᱚᱵᱷᱟ ᱨᱮᱦᱚᱸ ᱩᱱᱠᱩ ᱵᱷᱟᱜᱮ ᱠᱚ ᱨᱮᱡᱟᱞᱴ ᱠᱟᱫᱟ ᱟᱨ ᱱᱟᱣᱟ ᱛᱮ ᱥᱚᱨᱠᱟᱨ ᱠᱚ ᱵᱮᱱᱟᱣ ᱟᱠᱟᱫᱟ᱾ ᱟᱨ ᱱᱤᱛ ᱱᱚᱝᱠᱟ ᱜᱳᱥᱴᱤ ᱫᱚᱱᱫᱚ ᱪᱟᱞᱟᱜ ᱠᱟᱱᱟ, ᱢᱮᱱᱠᱷᱟᱱ ᱟᱨ 6 ᱪᱟᱸᱫᱚ ᱢᱩᱫᱽ ᱨᱮᱜᱮ ᱵᱤᱫᱷᱟᱱ ᱥᱚᱵᱷᱟ ᱵᱟᱪᱷᱱᱟᱣ ᱢᱮᱱᱟᱜ ᱟᱠᱟᱫᱟ ᱪᱷᱚᱛᱛᱤᱥᱜᱚᱲ ᱨᱮ᱾ ᱚᱱᱟ ᱦᱚᱸ ᱧᱮᱞ ᱨᱮᱱᱟᱜ, ᱱᱚᱣᱟ ᱜᱳᱥᱴᱤ ᱫᱚᱱᱫᱚ ᱡᱩᱫᱤ ᱦᱩᱭᱩᱜᱼᱟ, ᱮᱱᱠᱷᱟᱱ ᱵᱤᱡᱮᱯᱤ ᱯᱷᱟᱭᱫᱟ ᱠᱚ ᱧᱟᱢᱟ ᱥᱮ ᱵᱟᱝ, ᱚᱱᱟ ᱦᱚᱸ ᱧᱮᱞ ᱨᱮᱱᱟᱜ ᱢᱮᱱᱟᱜᱼᱟ᱾ ᱪᱮᱫᱟᱜ ᱥᱮ ᱵᱟᱝ ᱪᱷᱚᱛᱛᱤᱥᱜᱚᱲ ᱨᱮᱱᱟᱜ ᱡᱟᱦᱟᱸ ᱵᱤᱫᱷᱟᱱ ᱥᱚᱵᱷᱟ ᱥᱤᱴ ᱢᱮᱱᱟᱜ ᱟᱠᱟᱫᱟ, 90 ᱜᱚᱴᱟᱝ ᱢᱩᱫᱽ ᱨᱮᱜᱮ 71 ᱜᱚᱴᱟᱝ ᱨᱮ ᱠᱚᱝᱜᱨᱮᱥ ᱠᱚ ᱡᱤᱛᱠᱟᱹᱨ ᱞᱮᱱᱟ᱾ ᱢᱚᱴᱮ 14 ᱜᱚᱴᱟᱝ ᱥᱤᱴ ᱠᱚ ᱧᱟᱢ ᱞᱮᱫᱟ ᱵᱤᱡᱮᱯᱤ, ᱟᱨ ᱵᱟᱨᱭᱟ ᱠᱚ ᱧᱟᱢ ᱞᱮᱫᱟ, ᱵᱚᱦᱩᱡᱚᱱ ᱥᱚᱢᱟᱡᱽ ᱯᱟᱨᱴᱤ ᱠᱚ ᱧᱟᱢ ᱞᱮᱫᱟ, ᱟᱨ ᱯᱮᱭᱟ ᱥᱤᱴ ᱠᱚ ᱧᱟᱢ ᱞᱮᱫᱟ ᱚᱸᱰᱮ ᱨᱮᱱ ᱡᱟᱦᱟᱸ ᱨᱤᱡᱤᱱᱟᱞ ᱯᱟᱨᱴᱤ ᱢᱮᱱᱟᱜ ᱠᱚᱣᱟ, ᱩᱱᱠᱩ ᱠᱚ ᱧᱟᱢ ᱞᱮᱫᱟ ᱯᱮᱭᱟ ᱥᱤᱴ᱾ ᱢᱮᱱᱠᱷᱟᱱ ᱱᱤᱛ ᱦᱚᱸ ᱞᱟᱹᱭ ᱜᱟᱱᱚᱜᱼᱟ ᱠᱚᱝᱜᱨᱮᱥᱟᱜ ᱚᱸᱰᱮ ᱯᱟᱞᱞᱟ ᱵᱷᱟᱹᱜᱤ ᱜᱮᱭᱟ, ᱢᱮᱱᱠᱷᱟᱱ ᱱᱚᱝᱠᱟ ᱡᱩᱫᱤ ᱜᱳᱥᱴᱤ ᱫᱚᱱᱫᱚ ᱦᱩᱭᱩᱜᱼᱟ, ᱮᱱᱠᱷᱟᱱ ᱞᱟᱵᱷ ᱫᱚ ᱡᱟᱹᱥᱛᱤ ᱠᱚ ᱧᱟᱢᱟ ᱵᱤᱡᱮᱯᱤ ᱜᱮ᱾